ᱱᱩᱠᱩ ᱠᱚ ᱢᱚᱦᱟᱥᱚᱭ ᱟᱹᱭᱩᱨ ᱦᱚᱛᱮ ᱛᱮᱜᱮ ᱱᱚᱣᱟ ᱠᱟᱹᱢᱤ ᱦᱚᱨᱟ ᱛᱮᱦᱮᱧ ᱱᱤᱱᱟᱹᱜ ᱫᱷᱟᱹᱵᱤᱡ ᱦᱮᱡ ᱟᱠᱟᱱᱟ᱾ ᱚᱱᱟᱛᱮ ᱟᱥᱟᱢ ᱯᱚᱱᱚᱛ ᱨᱮ ᱟᱹᱰᱤ ᱢᱚᱡᱽ ᱟᱨ ᱱᱟᱯᱟᱭ ᱛᱮᱦᱮᱧ ᱢᱤᱫᱴᱮᱱ ᱥᱤᱥᱴᱮᱢ ᱨᱮᱵᱚᱱ ᱦᱮᱡ ᱟᱠᱟᱱᱟ᱾ ᱟᱨ ᱚᱱᱟ ᱫᱤᱥᱟᱹ ᱩᱭᱦᱟᱹᱨ ᱠᱟᱛᱮ ᱜᱮ ᱟᱞᱮ ᱛᱮᱦᱮᱧ ᱱᱩᱭᱟᱜ ᱛᱚᱯᱟ ᱨᱮ ᱵᱟᱦᱟ ᱪᱟᱞ ᱥᱮ ᱟᱞᱮ ᱥᱨᱚᱫᱷᱟᱧᱡᱚᱞᱤ ᱞᱮ ᱚᱨᱯᱚᱱ ᱠᱮᱫᱟ᱾ ᱡᱚᱦᱟᱨ᱾ ᱟᱞᱮ ᱱᱚᱰᱮ ᱞᱮ ᱦᱮᱡ ᱟᱠᱟᱱ ᱫᱚ ᱪᱟᱞᱟᱣᱮᱱ 2011 ᱥᱚᱱ ᱨᱮᱭᱟᱜ ᱛᱤᱦᱤᱧᱟᱜ ᱛᱟᱹᱨᱤᱠᱷ 17 ᱥᱮᱯᱴᱮᱢᱵᱚᱨ, ᱟᱵᱚᱨᱮᱱ ᱚᱠᱚᱭ ᱫᱚ ᱡᱷᱟᱨᱥᱩᱜᱩᱱ ᱵᱟᱹᱭᱥᱤ ᱨᱮᱱ ᱯᱷᱟᱣᱩᱱᱰᱟᱨ, ᱠᱚᱠᱲᱟ ᱡᱤᱞᱟ ᱠᱚᱢᱤᱴᱤ ᱨᱮᱱ ᱯᱨᱮᱥᱤᱰᱮᱱᱴ ᱮ ᱛᱟᱦᱮᱸ ᱠᱟᱱ ᱢᱩᱱᱥᱤ ᱴᱩᱰᱩ, ᱛᱚ ᱩᱱᱤᱭᱟᱜ ᱜᱩᱨ ᱢᱟᱦᱟ ᱠᱟᱱᱟ᱾ ᱛᱮᱦᱮᱧ ᱫᱚ ᱫᱤᱱᱟᱹᱥᱟᱹ ᱫᱤᱱ ᱠᱟᱱᱟ, ᱚᱱᱟ ᱤᱭᱟᱹᱛᱮ ᱛᱮᱦᱮᱧ ᱟᱞᱮ ᱠᱚᱢᱤᱴᱤ ᱨᱮᱱ ᱞᱮ ᱦᱮᱡ ᱟᱠᱟᱱᱟ᱾ ᱱᱩᱠᱤᱱ ᱵᱟᱨ ᱦᱚᱲ ᱠᱤᱱ ᱦᱮᱡ ᱟᱠᱟᱱ, ᱱᱩᱠᱤᱱ ᱫᱚ ᱠᱚᱠᱲᱟᱦᱟ ᱡᱤᱞᱟ ᱠᱚᱢᱤᱴᱤ ᱨᱮᱱ ᱢᱩᱞ ᱢᱟᱹᱡᱷᱤ ᱯᱟᱨᱟᱱᱤᱠ ᱠᱟᱱᱟ ᱠᱤᱱ, ᱩᱱᱤ ᱡᱚᱞᱟ ᱦᱟᱸᱥᱫᱟ ᱟᱨ ᱩᱱᱤ ᱠᱞᱟᱹᱣ ᱢᱩᱨᱢᱩ, ᱤᱧ ᱥᱮᱱᱴᱨᱟᱞ ᱠᱚᱢᱤᱴᱤ ᱨᱮᱱ ᱢᱩᱞ ᱢᱟᱹᱡᱷᱤ ᱦᱟᱲᱟᱢ ᱫᱮᱱᱤᱭᱮᱞ ᱦᱟᱸᱥᱫᱟ᱾ ᱛᱚ ᱟᱞᱮ ᱛᱮᱦᱮᱧ ᱫᱩᱠ ᱞᱮ ᱥᱚᱫᱚᱨᱮᱫ ᱠᱟᱱᱟ, ᱥᱟᱹᱨᱤᱜᱮ ᱱᱩᱠᱩ ᱠᱚᱣᱟᱜ ᱟᱹᱭᱩᱨ ᱛᱮ ᱟᱹᱰᱤ ᱢᱚᱡᱽ ᱥᱟᱱᱛᱟᱞ ᱥᱚᱢᱟᱡᱽ ᱨᱮᱭᱟᱜ ᱚᱠᱟ ᱫᱚ ᱪᱷᱤᱱᱱᱚ ᱵᱷᱤᱱᱱᱚ ᱪᱟᱵᱟᱜ ᱠᱟᱱ ᱛᱟᱦᱮᱱ, ᱚᱱᱟ ᱥᱚᱢᱟᱡᱽ ᱨᱟᱹᱠᱷᱤ ᱡᱚᱜᱟᱣ ᱞᱟᱹᱜᱤᱫ ᱪᱟᱞᱟᱣᱮᱱ 2001 ᱥᱟᱞ ᱨᱮᱭᱟᱜ ᱢᱟᱱᱮ ᱠᱚᱪᱩᱜᱟᱸᱣ, ᱠᱚᱠᱲᱟᱡᱷᱟᱨ ᱰᱤᱥᱴᱨᱤᱠᱴ ᱨᱤᱞᱤᱯ, ᱠᱚᱪᱩᱜᱟᱸᱣ ᱨᱤᱞᱤᱯ ᱠᱮᱢᱯ ᱨᱮ ᱠᱚᱠᱲᱟᱡᱷᱟᱨ ᱰᱤᱥᱴᱨᱤᱠᱴ ᱨᱮᱭᱟᱜ ᱚᱸᱰᱮ ᱠᱚ ᱵᱟᱱᱟ ᱫᱷᱟᱣ ᱞᱮᱫᱟ᱾ ᱟᱨ ᱱᱩᱠᱩ ᱠᱚ ᱵᱟᱵᱟ ᱛᱟᱠᱚᱣᱟᱜ, ᱱᱩᱠᱩ ᱠᱚ ᱢᱚᱦᱟᱥᱚᱭ ᱟᱹᱭᱩᱨ ᱦᱚᱛᱮ ᱛᱮᱜᱮ ᱱᱚᱣᱟ ᱠᱟᱹᱢᱤ ᱦᱚᱨᱟ ᱛᱮᱦᱮᱧ ᱱᱤᱱᱟᱹᱜ ᱫᱷᱟᱹᱵᱤᱡ ᱦᱮᱡ ᱟᱠᱟᱱᱟ᱾ ᱚᱱᱟᱛᱮ ᱟᱥᱟᱢ ᱯᱚᱱᱚᱛ ᱨᱮ ᱟᱹᱰᱤ ᱢᱚᱡᱽ ᱟᱨ ᱱᱟᱯᱟᱭ ᱛᱮᱦᱮᱧ ᱢᱤᱫᱴᱮᱱ ᱥᱤᱥᱴᱮᱢ ᱨᱮᱵᱚᱱ ᱦᱮᱡ ᱟᱠᱟᱱᱟ᱾ ᱟᱨ ᱚᱱᱟ ᱫᱤᱥᱟᱹ ᱩᱭᱦᱟᱹᱨ ᱠᱟᱛᱮ ᱜᱮ ᱟᱞᱮ ᱛᱮᱦᱮᱧ ᱱᱩᱭᱟᱜ ᱛᱚᱯᱟ ᱨᱮ ᱵᱟᱦᱟ ᱪᱟᱞ ᱥᱮ ᱟᱞᱮ ᱥᱨᱚᱫᱷᱟᱧᱡᱚᱞᱤ ᱞᱮ ᱚᱨᱯᱚᱱ ᱠᱮᱫᱟ᱾ ᱟᱨ ᱚᱱᱟ ᱥᱮᱫ ᱛᱮ ᱥᱟᱨᱮᱡ ᱠᱚᱦᱚᱸ ᱚᱱᱠᱟ ᱜᱮ ᱠᱚᱢᱤᱴᱤᱭᱟᱜ ᱱᱤᱨᱫᱮᱥ ᱞᱮᱠᱟᱛᱮ ᱟᱵᱚᱨᱮᱱ ᱛᱤᱱᱟᱹᱜ ᱜᱟᱹᱠᱷᱩᱲ ᱟᱹᱭᱩᱨ ᱠᱚᱠᱚ ᱛᱟᱦᱮᱸ ᱠᱟᱱ, ᱩᱱᱠᱩ ᱠᱚ ᱡᱚᱛᱚ ᱡᱮᱢᱚᱱ ᱫᱤᱱᱟᱹᱥᱟᱹ ᱥᱮ ᱫᱤᱥᱟᱹ ᱠᱚᱛᱮ ᱵᱚᱱ, ᱮᱱᱛᱮᱫ ᱟᱵᱚᱨᱮᱱ ᱦᱟᱯᱲᱟᱢ ᱠᱟᱱᱟ ᱠᱚ᱾ ᱟᱨ ᱥᱟᱨᱮᱡ ᱚᱠᱟ ᱠᱚ ᱠᱟᱹᱢᱤ ᱠᱚ ᱟᱫᱽᱨᱟ ᱦᱚᱴᱚ ᱟᱠᱟᱫ, ᱱᱤᱛ ᱟᱵᱚ ᱠᱚ ᱚᱱᱟ ᱠᱟᱹᱢᱤ ᱵᱚᱱ ᱯᱩᱨᱟᱹᱣᱟ ᱱᱟᱭ ᱱᱟᱯᱟᱭ ᱛᱮ᱾ ᱟᱥᱤᱧ ᱫᱚᱦᱚᱭᱮᱫ ᱠᱟᱱᱟ, ᱟᱹᱰᱤ ᱢᱚᱡᱽ ᱡᱮᱢᱚᱱ ᱩᱱᱤᱭᱟᱜ ᱟᱛᱢᱟ ᱥᱚᱨᱜᱚ ᱨᱮ ᱴᱷᱟᱹᱭ ᱮ ᱧᱟᱢ ᱥᱮᱫ ᱞᱮᱠᱟᱛᱮ ᱟᱵᱚᱣᱟᱜ ᱠᱟᱹᱢᱤ ᱦᱚᱨᱟ ᱚᱠᱟ ᱠᱚ ᱥᱟᱨᱮᱡ ᱵᱟᱨᱮᱡ ᱠᱟᱱ, ᱱᱚᱣᱟ ᱨᱮ ᱟᱥᱤᱨᱵᱟᱫᱽ ᱠᱚ ᱮᱢᱟ ᱵᱚᱱ᱾ ᱡᱚᱦᱟᱨ᱾ ᱟᱞᱮ ᱱᱚᱰᱮ ᱞᱮ ᱦᱮᱡ ᱟᱠᱟᱱ ᱫᱚ ᱪᱟᱞᱟᱣᱮᱱ 2011 ᱥᱚᱱ ᱨᱮᱭᱟᱜ ᱛᱤᱦᱤᱧᱟᱜ ᱛᱟᱹᱨᱤᱠᱷ 17 ᱥᱮᱯᱴᱮᱢᱵᱚᱨ, ᱟᱵᱚᱨᱮᱱ ᱚᱠᱚᱭ ᱫᱚ ᱡᱷᱟᱨᱥᱩᱜᱩᱱ ᱵᱟᱹᱭᱥᱤ ᱨᱮᱱ ᱯᱷᱟᱣᱩᱱᱰᱟᱨ, ᱠᱚᱠᱲᱟ ᱡᱤᱞᱟ ᱠᱚᱢᱤᱴᱤ ᱨᱮᱱ ᱯᱨᱮᱥᱤᱰᱮᱱᱴ ᱮ ᱛᱟᱦᱮᱸ ᱠᱟᱱ ᱢᱩᱱᱥᱤ ᱴᱩᱰᱩ, ᱛᱚ ᱩᱱᱤᱭᱟᱜ ᱜᱩᱨ ᱢᱟᱦᱟ ᱠᱟᱱᱟ, ᱛᱮᱦᱮᱧ ᱫᱚ ᱫᱤᱱᱟᱹᱥᱟᱹ ᱫᱤᱱ ᱠᱟᱱᱟ, ᱚᱱᱟ ᱤᱭᱟᱹᱛᱮ ᱛᱮᱦᱮᱧ ᱟᱞᱮ ᱠᱚᱢᱤᱴᱤ ᱨᱮᱱ ᱞᱮ ᱦᱮᱡ ᱟᱠᱟᱱᱟ᱾ ᱱᱩᱠᱤᱱ ᱵᱟᱨ ᱦᱚᱲ ᱠᱤᱱ ᱦᱮᱡ ᱟᱠᱟᱱ, ᱱᱩᱠᱤᱱ ᱫᱚ ᱠᱚᱠᱲᱟᱦᱟ ᱡᱮᱞᱟ ᱠᱚᱢᱤᱴᱤ ᱨᱮᱱ ᱢᱩᱞ ᱢᱟᱹᱡᱷᱤ ᱯᱟᱨᱟᱱᱤᱠ ᱠᱟᱱᱟ ᱠᱤᱱ, ᱱᱩᱭ ᱡᱚᱞᱟ ᱦᱟᱸᱥᱫᱟ, ᱱᱩᱭ ᱠᱞᱟᱹᱣ ᱢᱩᱨᱢᱩ, ᱤᱧ ᱥᱮᱱᱴᱨᱟᱞ ᱠᱚᱢᱤᱴᱤ ᱨᱮᱱ ᱢᱩᱞ ᱢᱟᱹᱡᱷᱤ ᱦᱟᱲᱟᱢ ᱫᱮᱱᱤᱭᱮᱞ ᱦᱟᱸᱥᱫᱟ᱾ ᱛᱚ ᱟᱞᱮ ᱛᱮᱦᱮᱧ ᱫᱩᱠ ᱞᱮ ᱥᱚᱫᱚᱨᱮᱫ ᱠᱟᱱᱟ, ᱥᱟᱹᱨᱤᱜᱮ ᱱᱩᱠᱩ ᱠᱚᱣᱟᱜ ᱟᱹᱭᱩᱨ ᱛᱮ ᱟᱹᱰᱤ ᱢᱚᱡᱽ ᱥᱟᱱᱛᱟᱞ ᱥᱚᱢᱟᱡᱽ ᱨᱮᱭᱟᱜ ᱚᱠᱟ ᱫᱚ ᱪᱷᱤᱱᱱᱚ ᱵᱷᱤᱱᱱᱚ ᱪᱟᱵᱟᱜ ᱠᱟᱱ ᱛᱟᱦᱮᱱ, ᱚᱱᱟ ᱥᱚᱢᱟᱡᱽ ᱨᱟᱹᱠᱷᱤ ᱡᱚᱜᱟᱣ ᱞᱟᱹᱜᱤᱫ ᱪᱟᱞᱟᱣᱮᱱ 2001 ᱥᱟᱞ ᱨᱮᱭᱟᱜ ᱢᱟᱱᱮ ᱠᱚᱪᱩᱜᱟᱸᱣ, ᱠᱚᱠᱲᱟᱡᱷᱟᱨ ᱰᱤᱥᱴᱨᱤᱠᱴ ᱨᱤᱞᱤᱯ, ᱠᱚᱪᱩᱜᱟᱸᱣ ᱨᱤᱞᱤᱯ ᱠᱮᱢᱯ ᱨᱮ ᱠᱚᱠᱲᱟᱡᱷᱟᱨ ᱰᱤᱥᱴᱨᱤᱠᱴ ᱨᱮᱭᱟᱜ ᱚᱸᱰᱮ ᱠᱚ ᱵᱟᱱᱟ ᱫᱷᱟᱣ ᱞᱮᱫᱟ᱾ ᱟᱨ ᱱᱩᱠᱩ ᱠᱚ ᱵᱟᱵᱟ ᱛᱟᱠᱚᱣᱟᱜ, ᱱᱩᱠᱩ ᱠᱚ ᱢᱟᱦᱟᱥᱚᱭ ᱟᱹᱭᱩᱨ ᱦᱚᱛᱮ ᱛᱮᱜᱮ ᱱᱚᱣᱟ ᱠᱟᱹᱢᱤ ᱦᱚᱨᱟ ᱛᱮᱦᱮᱧ ᱱᱤᱱᱟᱹᱜ ᱫᱷᱟᱹᱵᱤᱡ ᱦᱩᱭ ᱟᱠᱟᱱᱟ᱾ ᱚᱱᱟᱛᱮ ᱟᱥᱟᱢ ᱯᱚᱱᱚᱛ ᱨᱮ ᱟᱹᱰᱤ ᱢᱚᱡᱽ ᱟᱨ ᱱᱟᱯᱟᱭ ᱛᱮᱦᱮᱧ ᱢᱤᱫᱴᱮᱱ ᱥᱤᱥᱴᱮᱢ ᱨᱮᱵᱚᱱ ᱦᱮᱡ ᱟᱠᱟᱱᱟ᱾ ᱟᱨ ᱚᱱᱟ ᱫᱤᱥᱟᱹ ᱩᱭᱦᱟᱹᱨ ᱠᱟᱛᱮ ᱜᱮ ᱟᱞᱮ ᱛᱮᱦᱮᱧ ᱱᱩᱭᱟᱜ ᱛᱚᱯᱟ ᱨᱮ ᱵᱟᱦᱟ ᱪᱟᱞ ᱥᱮ ᱟᱞᱮ ᱥᱨᱚᱫᱷᱟᱧᱡᱚᱞᱤ ᱞᱮ ᱚᱨᱯᱚᱱ ᱠᱮᱫᱟ᱾ ᱟᱨ ᱚᱱᱟ ᱥᱮᱫ ᱛᱮ ᱥᱟᱨᱮᱡ ᱠᱚᱦᱚᱸ ᱚᱱᱠᱟ ᱜᱮ ᱠᱚᱢᱤᱴᱤᱭᱟᱜ ᱱᱤᱨᱫᱮᱥ ᱞᱮᱠᱟᱛᱮ ᱟᱵᱚᱨᱮᱱ ᱛᱤᱱᱟᱹᱜ ᱜᱟᱹᱠᱷᱩᱲ ᱟᱹᱭᱩᱨ ᱠᱚᱠᱚ ᱛᱟᱦᱮᱸ ᱠᱟᱱ, ᱩᱱᱠᱩ ᱠᱚ ᱡᱚᱛᱚ ᱡᱮᱢᱚᱱ ᱫᱤᱱᱟᱹᱥᱟᱹ ᱥᱮ ᱫᱤᱥᱟᱹ ᱠᱚᱛᱮ ᱵᱚᱱ ᱮᱱᱛᱮᱫ ᱟᱵᱚᱨᱮᱱ ᱦᱟᱯᱲᱟᱢ ᱠᱟᱱᱟ ᱠᱚ, ᱟᱨ ᱥᱟᱨᱮᱡ ᱚᱠᱟ ᱠᱚ ᱠᱟᱹᱢᱤ ᱠᱚ ᱟᱫᱽᱨᱟ ᱦᱚᱴᱚ ᱟᱠᱟᱫ, ᱱᱤᱛ ᱟᱵᱚ ᱠᱚ ᱚᱱᱟ ᱠᱟᱹᱢᱤ ᱵᱚᱱ ᱯᱩᱨᱟᱹᱣᱟ ᱱᱟᱭ ᱱᱟᱯᱟᱭ ᱛᱮ᱾ ᱟᱥᱤᱧ ᱫᱚᱦᱚᱭᱮᱫ ᱠᱟᱱᱟ, ᱟᱹᱰᱤ ᱢᱚᱡᱽ ᱡᱮᱢᱚᱱ ᱩᱱᱤᱭᱟᱜ ᱟᱛᱢᱟ ᱥᱚᱨᱜᱚ ᱨᱮ ᱴᱷᱟᱹᱭ ᱮ ᱧᱟᱢ, ᱥᱮᱫ ᱞᱮᱠᱟᱛᱮ ᱟᱵᱚᱣᱟᱜ ᱠᱟᱹᱢᱤ ᱦᱚᱨᱟ ᱚᱠᱟ ᱠᱚ ᱥᱟᱨᱮᱡ ᱵᱟᱨᱮᱡ ᱠᱟᱱ, ᱱᱚᱣᱟ ᱨᱮ ᱟᱥᱤᱨᱵᱟᱫᱽ ᱠᱚ ᱮᱢᱟ ᱵᱚᱱ᱾ ᱟᱥᱟᱢ ᱯᱷᱳᱠᱟᱥ᱾